ᱫᱟ, ᱱᱤᱛᱚᱜ ᱡᱟᱥᱴ ᱦᱟᱴ ᱵᱚᱞᱚ ᱦᱩᱭ ᱠᱟᱱᱟ, 4:30 ᱟᱹᱣᱨᱤ ᱵᱟᱡᱟᱜᱼᱟ, ᱱᱤᱛᱚᱜ ᱨᱮᱜᱮ ᱡᱟᱢ ᱞᱟᱜᱟᱣ ᱠᱟᱱᱟ᱾ ᱱᱚᱣᱟ ᱯᱨᱚᱛᱮᱠ ᱵᱚᱪᱷᱚᱨ ᱨᱮᱱᱟᱜ ᱥᱤᱱ ᱠᱟᱱᱟ, ᱢᱟᱱᱮ ᱯᱚᱨᱚᱵᱽ ᱦᱟᱴ ᱦᱩᱭ ᱞᱮᱱᱠᱷᱟᱱ ᱜᱮ ᱱᱚᱝᱠᱟ ᱵᱷᱤᱲᱚᱜᱼᱟ᱾ ᱥᱚᱦᱨᱟᱭ ᱦᱟᱴ ᱦᱩᱭᱩᱜᱼᱟ, ᱥᱟᱠᱨᱟᱛ ᱦᱟᱴ ᱦᱩᱭᱩᱜᱼᱟ, ᱡᱟᱢ ᱦᱩᱭᱩᱜ ᱠᱟᱱ ᱜᱮᱭᱟ᱾ ᱱᱚᱝᱠᱟᱛᱮ ᱢᱮᱱ ᱪᱟᱠᱩᱞᱤᱭᱟᱹ ᱪᱟᱞᱟᱣ ᱨᱮᱱᱟᱜ ᱦᱚᱨ ᱠᱟᱱᱟ᱾ ᱟᱨ ᱡᱚᱠᱷᱚᱱ ᱜᱮ ᱱᱚᱣᱟ ᱦᱚᱨ ᱨᱮ ᱪᱟᱨ ᱪᱟᱠᱟ ᱜᱟᱹᱰᱤ ᱵᱚᱞᱚᱱᱟ, ᱩᱱᱠᱷᱟᱱ ᱜᱮ ᱱᱚᱣᱟᱴᱟᱜ ᱡᱟᱢ ᱦᱩᱭᱩᱜ ᱠᱟᱱᱟ᱾ ᱟᱨ ᱡᱟᱢ ᱢᱟ ᱡᱟᱢ, ᱢᱟᱱᱮ ᱦᱚᱲ ᱯᱟᱨᱚᱢ ᱨᱮᱱᱟᱜ ᱦᱚᱸ ᱡᱟᱭᱜᱟ ᱵᱟᱝ ᱛᱟᱦᱮᱱᱟ᱾ ᱟᱨ ᱚᱸᱰᱮ ᱡᱷᱟᱹᱞ ᱨᱮ ᱧᱮᱞ ᱯᱮ, ᱚᱸᱰᱮ ᱦᱟᱴ ᱦᱩᱭᱩᱜ ᱠᱟᱱᱟ, ᱟᱵᱚ ᱦᱟᱸᱜ ᱚᱸᱰᱮ ᱵᱚᱱ ᱪᱟᱞᱟᱜᱼᱟ᱾ ᱟᱨ ᱛᱮᱦᱮᱧ ᱢᱟ ᱜᱮᱴ ᱠᱚ ᱞᱟᱜᱟᱣ ᱠᱟᱫᱟ, ᱜᱟᱹᱰᱤ ᱢᱚᱴᱚᱨ ᱥᱟᱭᱠᱮᱞ ᱵᱟᱠᱚ ᱥᱟᱢᱵᱟᱣ ᱦᱚᱪᱚᱣᱟᱜ ᱠᱟᱱᱟ, ᱮᱴᱟᱜ ᱫᱤᱱ ᱫᱚᱠᱚ ᱥᱟᱢᱵᱟᱣ ᱦᱚᱪᱚᱣᱟᱜᱼᱟ᱾ ᱥᱟᱱᱟᱢ ᱠᱚᱜᱮ ᱡᱚᱦᱟᱨ ᱟᱨ ᱥᱟᱹᱜᱩᱱ ᱫᱟᱨᱟᱢ ᱤᱧᱟᱹᱜ ᱪᱮᱱᱮᱞ ᱨᱮ᱾ ᱤᱧᱟᱹᱜ ᱧᱩᱛᱩᱢ ᱫᱩᱵᱨᱟᱡᱽ ᱦᱮᱢᱵᱨᱚᱢ ᱟᱨ ᱟᱯᱮ ᱯᱮ ᱧᱮᱞ ᱮᱫᱟ ᱤᱧᱟᱹᱜ ᱪᱮᱱᱮᱞ ᱫᱩᱵᱨᱟᱡᱽ ᱱᱟᱪᱚᱱᱤᱭᱟᱹ᱾ ᱛᱮᱦᱮᱧ ᱥᱚᱦᱨᱟᱭ ᱦᱟᱴ ᱦᱮᱡ ᱦᱩᱭ ᱠᱟᱱᱟ, ᱵᱩᱫᱷᱵᱟᱨ ᱠᱟᱱᱟ, ᱵᱮᱞᱯᱟᱦᱟᱲᱤ ᱨᱮᱱᱟᱜ ᱟᱞᱮ ᱥᱩᱨ ᱠᱚᱨᱮ ᱱᱚᱣᱟ ᱜᱮ ᱢᱤᱫᱴᱮᱱ ᱢᱟᱨᱟᱝ ᱦᱟᱴ ᱦᱩᱭᱩᱜ ᱠᱟᱱᱟ᱾ ᱟᱨ ᱫᱮᱠᱷᱤ ᱱᱤᱭᱟᱹ ᱫᱷᱟᱣ ᱥᱚᱦᱨᱟᱭ ᱦᱟᱴ ᱧᱮᱞ ᱠᱮᱫ ᱜᱮᱭᱟ ᱯᱮ, ᱵᱚᱞᱚᱱ ᱥᱚᱢᱚᱭ ᱜᱮ ᱪᱮᱫ ᱞᱮᱠᱟ ᱵᱷᱤᱲ ᱞᱟᱜᱟᱣ ᱠᱟᱱᱟ, ᱮᱨᱯᱚᱨᱮ ᱵᱷᱤᱛᱤᱨ ᱪᱮᱫ ᱞᱮᱠᱟ ᱵᱷᱤᱲ ᱞᱟᱜᱟᱣ ᱠᱟᱱᱟ ᱧᱮᱞ ᱞᱮᱜᱮ ᱵᱚᱱ᱾ ᱵᱮᱞᱯᱟᱦᱟᱲᱤ ᱨᱮᱱᱟᱜ ᱦᱟᱴ ᱥᱚᱯᱛᱟᱦᱚ ᱨᱮ ᱢᱤᱫ ᱫᱤᱱ ᱜᱮ ᱦᱩᱭᱩᱜᱼᱟ, ᱢᱟᱱᱮ ᱵᱩᱫᱷᱵᱟᱨ ᱦᱤᱞᱳᱜ᱾ ᱱᱚᱰᱮ ᱧᱮᱞ ᱯᱮ, ᱢᱮᱨᱚᱢ ᱰᱟᱝᱨᱤ ᱵᱟᱫ ᱛᱮ ᱯᱨᱟᱭ ᱡᱷᱚᱛᱚ ᱡᱤᱱᱤᱥ ᱜᱮ ᱧᱟᱢᱚᱜᱼᱟ᱾ ᱱᱚᱣᱟᱴᱟᱜ ᱫᱚ ᱞᱟᱭᱤᱱ ᱦᱩᱭᱩᱜ ᱠᱟᱱᱟ, ᱨᱚᱦᱚᱲ ᱦᱟᱹᱠᱩ ᱨᱮᱱᱟᱜ ᱫᱚᱠᱟᱱ ᱵᱟᱹᱭᱥᱟᱹᱜᱼᱟ ᱱᱚᱰᱮ᱾ ᱟᱨ ᱠᱟᱹᱡ ᱛᱟᱞᱟᱝ ᱱᱚᱛᱮ ᱞᱟᱦᱟ ᱥᱮᱫ ᱪᱟᱞᱟᱣ ᱞᱮᱱᱠᱷᱟᱱ ᱱᱩᱠᱩ ᱫᱚ ᱱᱚᱰᱮ ᱢᱟᱪᱷ ᱢᱟᱝᱥᱚ ᱱᱚᱣᱟ ᱠᱚ ᱟᱛᱮᱫ ᱠᱚ ᱫᱩᱲᱩᱵ ᱠᱟᱱᱟ᱾ ᱟᱨ ᱱᱚᱰᱮ ᱛᱮᱦᱮᱧ ᱠᱟᱛᱞᱟ ᱨᱚᱠᱚᱡ ᱵᱟᱠᱚ ᱧᱮᱞ ᱧᱟᱢᱚᱜ ᱠᱟᱱᱟ᱾ ᱱᱚᱣᱟ ᱦᱟᱴ ᱨᱮ ᱡᱟᱣ ᱦᱟᱴ ᱞᱮᱠᱟᱜᱮ ᱟᱹᱞᱩ, ᱯᱮᱸᱭᱟᱡᱽ, ᱟᱫᱟ, ᱨᱚᱥᱩᱱ ᱠᱷᱩᱵ ᱵᱷᱟᱜᱮ ᱟᱹᱠᱷᱨᱤᱧᱚᱜᱼᱟ᱾ ᱱᱚᱰᱮ ᱢᱩᱫᱤᱠᱷᱟᱱᱟ ᱢᱮᱱᱟᱜᱼᱟ, ᱡᱟᱦᱟᱸ ᱨᱮ ᱥᱩᱱᱩᱢ ᱵᱩᱞᱩᱝ ᱡᱟᱦᱟᱸᱭ ᱠᱚ ᱦᱟᱛᱟᱣ ᱠᱷᱟᱱ ᱩᱱᱠᱩ ᱦᱚᱸᱠᱚ ᱱᱚᱰᱮ ᱠᱷᱚᱱᱟᱜ ᱥᱩᱱᱩᱢ ᱵᱩᱞᱩᱝ ᱠᱚ ᱦᱟᱛᱟᱣ ᱤᱫᱤᱭᱟ᱾ ᱟᱨ ᱱᱚᱛᱮ ᱨᱮ ᱧᱮᱞ ᱯᱮ, ᱱᱚᱣᱟ ᱞᱮᱸᱜᱟ ᱛᱤ ᱫᱷᱟᱨᱮ ᱱᱚᱛᱮ ᱫᱚ ᱪᱩᱲᱤ ᱢᱟᱞᱟ ᱨᱮᱱᱟᱜ ᱫᱚᱠᱟᱱ ᱠᱟᱱᱟ᱾ ᱦᱟᱱᱛᱮ ᱟᱨ ᱠᱟᱹᱡ ᱪᱟᱞᱟᱣ ᱠᱷᱟᱱ ᱦᱟᱱᱛᱮ ᱥᱟᱝᱠᱷᱟ ᱠᱚ ᱧᱟᱢᱚᱜᱼᱟ᱾ ᱱᱚᱣᱟ ᱫᱷᱟᱨᱮ ᱫᱚ ᱴᱩᱠᱩᱡ ᱴᱷᱤᱞᱤ ᱨᱮᱱᱟᱜ ᱫᱚᱠᱟᱱ ᱵᱟᱹᱭᱥᱟᱹᱣ ᱠᱟᱱᱟ᱾ ᱦᱚᱲ ᱴᱩᱠᱩᱡ, ᱴᱷᱤᱞᱤ, ᱦᱟᱹᱛᱤ, ᱜᱷᱚᱲᱟ, ᱯᱨᱚᱫᱤᱯ ᱵᱟᱪᱷᱟᱣ ᱠᱚ ᱪᱷᱩᱴᱟᱹᱣ ᱠᱟᱱᱟ᱾ ᱱᱚᱣᱟ ᱤᱧᱟᱹᱜ ᱯᱨᱚᱫᱤᱯ ᱵᱟᱪᱷᱟᱣ ᱤᱧ ᱪᱷᱩᱴᱟᱹᱣ ᱠᱟᱱᱟ᱾ ᱤᱧ ᱡᱟᱦᱟᱸ ᱯᱨᱚᱫᱤᱯ ᱤᱧ ᱥᱟᱵ ᱠᱟᱫᱟ, ᱱᱚᱣᱟ ᱫᱚ 5 ᱴᱟᱠᱟ ᱠᱟᱛᱮ, ᱟᱨ ᱱᱚᱣᱟ ᱦᱚᱯᱚᱱᱟᱜ ᱡᱟᱦᱟᱸ ᱯᱮ ᱧᱮᱞ ᱮᱫᱟ, ᱱᱚᱣᱟ ᱫᱚ 2 ᱴᱟᱠᱟ ᱠᱟᱛᱮ ᱠᱚ ᱞᱟᱹᱭ ᱮᱫᱟ᱾ ᱱᱚᱰᱮ ᱧᱮᱞ ᱯᱮ, ᱱᱩᱠᱩ ᱵᱟᱹᱱᱤᱭᱟᱹ ᱠᱚ ᱫᱩᱲᱩᱵ ᱠᱟᱱᱟ᱾ ᱱᱩᱠᱩ ᱫᱷᱩᱯ, ᱫᱷᱩᱬᱟᱹ, ᱢᱮᱛᱷᱤ, ᱥᱤᱸᱫᱩᱨ, ᱠᱩᱸᱭᱰᱤ ᱥᱩᱱᱩᱢ, ᱡᱟᱵᱚᱛᱤᱭᱚ ᱡᱟᱦᱟᱸ ᱠᱚ ᱥᱚᱦᱨᱟᱭ ᱨᱮ ᱰᱟᱝᱨᱤ ᱪᱩᱢᱟᱹᱲᱟ ᱞᱟᱹᱜᱤᱫ ᱡᱟᱦᱟᱸ ᱠᱚ ᱞᱟᱹᱠᱛᱤᱭᱟ, ᱡᱷᱚᱛᱚᱣᱟᱜ ᱡᱤᱱᱤᱥ ᱱᱩᱠᱩ ᱴᱷᱮᱱ ᱧᱟᱢᱚᱜᱼᱟ᱾ ᱱᱚᱰᱮ ᱠᱷᱚᱱᱟᱜ ᱜᱮᱸᱫᱟᱜ ᱫᱚᱠᱟᱱ ᱮᱦᱚᱵ ᱮᱱᱟ᱾ ᱵᱮᱞᱯᱟᱦᱟᱲᱤ ᱦᱟᱴ ᱨᱮ ᱜᱮᱸᱫᱟᱜ ᱠᱚᱴᱷᱤᱱ ᱵᱷᱟᱵᱽᱛᱮ ᱟᱹᱠᱷᱨᱤᱧᱚᱜᱼᱟ᱾ ᱥᱟᱹᱲᱤ, ᱥᱟᱭᱟ, ᱵᱞᱟᱣᱩᱡᱽ ᱥᱮ ᱨᱮᱰᱤᱢᱮᱰ ᱥᱮ ᱜᱤᱫᱽᱨᱟᱹ ᱠᱚᱣᱟᱜ ᱦᱚᱨᱚᱜ ᱛᱮᱱᱟᱜ ᱥᱮ ᱜᱚᱨᱚᱢ ᱡᱟᱢᱟ ᱠᱟᱯᱚᱲ ᱵᱮᱯᱚᱠ ᱵᱷᱟᱵᱽᱛᱮ ᱟᱹᱠᱷᱨᱤᱧᱚᱜᱼᱟ᱾ ᱱᱚᱣᱟ ᱫᱷᱟᱨᱮ ᱫᱚ ᱦᱟᱴᱟᱜ ᱴᱷᱮᱠᱟ ᱠᱚ ᱟᱹᱠᱷᱨᱤᱧᱟ, ᱟᱨ ᱱᱚᱣᱟ ᱴᱷᱤᱠ ᱛᱟᱭᱱᱚᱢ ᱫᱷᱟᱨᱮ ᱱᱩᱠᱩ ᱥᱤᱢ ᱠᱚ ᱟᱹᱠᱷᱨᱤᱧ ᱠᱚ ᱟᱹᱜᱩ ᱠᱚᱣᱟ᱾ ᱟᱨ ᱱᱤᱭᱟᱹ ᱫᱷᱟᱣ ᱥᱚᱦᱨᱟᱭ ᱢᱮᱱᱛᱮ ᱥᱮ ᱪᱮᱫ ᱵᱮᱯᱚᱠ ᱥᱤᱢ ᱠᱚ ᱟᱹᱜᱩ ᱟᱠᱟᱫ ᱠᱚᱣᱟ᱾ ᱞᱟᱹᱠᱛᱤ ᱨᱮᱱ ᱥᱤᱢ ᱢᱟ ᱢᱮᱱᱟᱜ ᱠᱚᱜᱮ, ᱥᱚᱸᱜᱮᱛᱮ ᱥᱚᱦᱨᱟᱭ ᱨᱮ ᱟᱥᱮ ᱯᱟᱥᱮ ᱥᱤᱢ ᱛᱩᱯᱩᱫ ᱦᱩᱭᱩᱜᱼᱟ, ᱛᱚ ᱩᱱᱠᱩ ᱵᱟᱠᱷᱨᱟ ᱦᱚᱸ ᱥᱮᱬᱟ ᱥᱮᱬᱟ ᱥᱤᱢ ᱥᱟᱺᱰᱤ ᱠᱚ ᱟᱹᱜᱩ ᱟᱠᱟᱫ ᱠᱚᱣᱟ᱾ ᱦᱟᱴ ᱯᱮ ᱧᱮᱞ ᱮᱫᱟ, ᱯᱩᱨᱟᱹ ᱡᱟᱸᱠᱟᱣ ᱜᱚᱫ ᱠᱟᱱᱟ᱾ ᱯᱨᱚᱪᱩᱨ ᱥᱤᱢ ᱠᱚ ᱟᱹᱜᱩ ᱟᱠᱟᱫ ᱠᱚᱣᱟ, ᱦᱟᱴᱟᱜ ᱴᱷᱮᱠᱟ, ᱢᱟᱱᱮ ᱥᱮ ᱡᱟᱦᱟᱸᱭ ᱡᱟᱦᱟᱸᱭᱟᱜ ᱫᱚᱨᱠᱟᱨ ᱠᱚ ᱦᱟᱛᱟᱣ ᱤᱫᱤᱭᱮᱫᱟ᱾ ᱟᱨ ᱱᱤᱛᱚᱜ ᱛᱟᱨᱟᱥᱤᱧ ᱦᱤᱡᱩᱜ ᱠᱟᱱᱟ, ᱠᱤᱱᱛᱩ ᱦᱚᱲ ᱡᱮᱢᱚᱱ ᱢᱮᱱᱟᱜ ᱠᱚᱣᱟ ᱚᱱᱠᱟ ᱜᱮ ᱢᱮᱱᱟᱜ ᱠᱚᱣᱟ᱾ ᱱᱚᱝᱠᱟ ᱡᱟᱦᱟᱱᱟᱜ ᱯᱩᱡᱟᱹ ᱯᱟᱥᱟ ᱥᱮ ᱱᱚᱝᱠᱟ ᱡᱟᱦᱟᱱᱟᱜ ᱯᱚᱨᱚᱵᱽ ᱠᱚᱨᱮ ᱟᱨ ᱱᱚᱰᱮ ᱜᱮᱞᱮ ᱦᱤᱡᱩᱜᱼᱟ᱾ ᱱᱚᱣᱟ ᱥᱚᱦᱨᱟᱭ ᱨᱮ ᱟᱵᱚ ᱵᱮᱥᱤ ᱠᱟᱛᱮ ᱯᱨᱚᱫᱤᱯ, ᱫᱷᱩᱬᱟᱹᱪᱩᱨ, ᱴᱩᱠᱩᱡ, ᱴᱷᱤᱞᱤ ᱟᱨ ᱥᱟᱶᱛᱮ ᱱᱚᱣᱟ ᱢᱟᱦᱞᱮ ᱠᱚᱣᱟᱜ ᱦᱟᱴᱟᱜ ᱴᱷᱮᱠᱟ, ᱱᱚᱣᱟ ᱠᱚᱫᱚ ᱵᱚᱱ ᱞᱟᱹᱠᱛᱤᱭᱟᱜ ᱜᱮᱭᱟ᱾ ᱚᱱᱟ ᱠᱷᱟᱹᱛᱤᱨ ᱜᱮ ᱛᱮᱦᱮᱧ ᱯᱨᱟᱭ ᱦᱟᱴ ᱨᱮᱜᱮ ᱜᱚᱴᱟ ᱜᱮ ᱯᱨᱟᱭ ᱯᱨᱟᱭ ᱱᱚᱣᱟ ᱴᱩᱠᱩᱡ, ᱴᱷᱤᱞᱤ ᱥᱮ ᱯᱨᱚᱫᱤᱯ, ᱫᱷᱩᱬᱟᱹᱪᱩᱨ ᱟᱨ ᱱᱚᱜᱼᱚ ᱱᱟ ᱦᱟᱴᱟᱜ ᱴᱷᱮᱠᱟ ᱠᱚ ᱧᱮᱞ ᱧᱟᱢᱚᱜ ᱠᱟᱱᱟ᱾ ᱦᱟᱴ ᱨᱮ ᱵᱮᱛᱷᱟ ᱫᱚᱠᱟᱱ ᱨᱮᱱᱟᱜ ᱨᱟᱱ ᱠᱚ ᱟᱹᱠᱷᱨᱤᱧᱮᱫ ᱛᱟᱦᱮᱸᱫ᱾ ᱤᱧᱟᱹᱜ ᱛᱤ ᱨᱮᱦᱚᱸ ᱢᱤᱫᱴᱮᱱ ᱵᱮᱛᱷᱟ ᱛᱟᱦᱮᱸ ᱠᱟᱱᱟ, ᱛᱚ ᱵᱞᱚᱜ ᱵᱮᱱᱟᱣ ᱨᱮ ᱮᱛᱚ ᱵᱮᱥᱛᱚᱧ ᱛᱟᱦᱮᱸ ᱠᱟᱱᱟ ᱡᱮ ᱤᱧ ᱨᱟᱱ ᱦᱟᱛᱟᱣ ᱤᱧ ᱦᱤᱲᱤᱧ ᱠᱮᱫᱟ᱾ ᱱᱚᱰᱮ ᱧᱮᱞ ᱯᱮ, ᱥᱟᱢᱟᱝ ᱥᱮᱫ ᱱᱚᱣᱟ ᱦᱳᱴᱮᱞ ᱢᱮᱱᱟᱜᱼᱟ, ᱟᱨ ᱱᱚᱰᱮ ᱱᱚᱝᱠᱟ ᱠᱚᱛᱚᱠ ᱜᱩᱞᱳ ᱦᱳᱴᱮᱞ ᱢᱮᱱᱟᱜᱼᱟ ᱡᱟᱦᱟᱸ ᱨᱮ ᱫᱟᱠᱟ ᱠᱚ ᱧᱟᱢᱚᱜᱼᱟ᱾ ᱡᱟᱦᱟᱸᱭ ᱫᱚᱠᱟᱱ ᱠᱚᱠᱚ ᱟᱹᱜᱩᱭᱟ ᱥᱮ ᱡᱟᱦᱟᱸᱭ ᱠᱤᱨᱤᱧ ᱟᱹᱠᱷᱨᱤᱧ ᱠᱚ ᱦᱤᱡᱩᱜᱼᱟ, ᱟᱹᱰᱤ ᱡᱷᱟᱹᱞ ᱡᱷᱟᱹᱞ ᱠᱷᱚᱱᱟᱜ ᱠᱚ ᱦᱤᱡᱩᱜᱼᱟ, ᱩᱱᱠᱩ ᱦᱚᱸ ᱱᱚᱰᱮ ᱫᱟᱠᱟ ᱡᱚᱢ ᱠᱟᱛᱮ ᱠᱚ ᱪᱟᱞᱟᱜᱼᱟ᱾ ᱱᱚᱣᱟ ᱫᱷᱟᱨᱮ ᱫᱚ ᱥᱚᱵᱽᱡᱤ ᱯᱚᱴᱤ ᱠᱟᱱᱟ᱾ ᱱᱚᱰᱮ ᱡᱟ ᱨᱮᱜᱩᱞᱟᱨ ᱥᱚᱵᱽᱡᱤ ᱧᱟᱢᱚᱜᱼᱟ, ᱚᱱᱟ ᱢᱟ ᱧᱟᱢᱚᱜ ᱜᱮ᱾ ᱥᱤᱡᱤᱱ ᱨᱮ ᱱᱚᱰᱮ ᱞᱚᱣᱟ, ᱩᱫ, ᱯᱩᱴᱠᱟᱹ, ᱵᱟᱣᱞᱟ, ᱮᱢᱚᱱᱠᱤ ᱦᱟᱣ ᱦᱚᱸᱯᱮ ᱧᱟᱢ ᱠᱚᱣᱟ᱾ ᱱᱚᱝᱠᱟ ᱫᱚ ᱵᱟᱝ ᱪᱟᱞᱟᱜᱼᱟ, ᱱᱚᱝᱠᱟ ᱛᱮ᱾ ᱫᱚᱢᱮ ᱵᱷᱤᱲ ᱭᱟ᱾ ᱱᱚᱣᱟ ᱫᱷᱟᱨᱮ ᱫᱚ ᱵᱤᱨ ᱨᱮᱱᱟᱜ ᱨᱟᱱ ᱢᱩᱨᱜᱟᱹᱱ ᱠᱚ ᱟᱹᱠᱷᱨᱤᱧᱟ᱾ ᱨᱟᱱᱩ ᱨᱟᱱ, ᱨᱟᱱᱩ ᱨᱟᱱ ᱨᱮᱦᱮᱫ, ᱨᱚᱞ, ᱢᱮᱨᱟᱞ, ᱠᱮᱞᱦᱟᱫ, ᱱᱚᱝᱠᱟᱱᱟᱜ ᱡᱤᱱᱤᱥ ᱱᱚᱣᱟ ᱠᱚᱨᱮ ᱯᱮ ᱧᱟᱢᱟ᱾ ᱟᱨ ᱱᱚᱣᱟ ᱫᱷᱟᱨᱮ ᱫᱚ ᱮᱞᱩᱢᱤᱱᱤᱭᱟᱢ ᱨᱮᱱᱟᱜ, ᱠᱟᱸᱥᱟ ᱨᱮᱱᱟᱜ ᱡᱤᱱᱤᱥ, ᱚᱱᱟ ᱠᱚᱯᱮ ᱧᱟᱢᱟ᱾ ᱟᱨ ᱚᱱᱟ ᱡᱚᱡᱚᱢ ᱛᱤ ᱫᱷᱟᱨᱮ, ᱚᱱᱟ ᱫᱷᱟᱨᱮ ᱫᱚ ᱠᱤᱪᱷᱩ ᱥᱚᱱᱟ ᱜᱚᱭᱱᱟ ᱠᱚ ᱟᱹᱠᱷᱨᱤᱧᱟ᱾ ᱱᱚᱛᱮ ᱢᱮᱲᱦᱮᱫ ᱨᱮᱱᱟᱜ ᱡᱤᱱᱤᱥ ᱯᱮ ᱧᱟᱢᱟ᱾ ᱮᱱᱟᱝ ᱨᱮᱜᱮ ᱡᱮᱢᱚᱱᱤᱧ ᱞᱟᱹᱭ ᱠᱮᱫᱟ, ᱱᱚᱰᱮ ᱞᱟᱹᱠᱛᱤ ᱨᱮᱱᱟᱜ ᱡᱤᱱᱤᱥ ᱠᱚ ᱯᱨᱟᱭ ᱡᱷᱚᱛᱚᱣᱟᱜ ᱜᱮ ᱧᱟᱢᱚᱜᱼᱟ᱾ ᱱᱚᱣᱟ ᱦᱟᱴ ᱟᱹᱰᱤ ᱢᱟᱨᱮ ᱦᱟᱴ ᱠᱟᱱᱟ᱾ ᱛᱚ ᱵᱚᱭᱦᱟ ᱠᱚ, ᱜᱚᱴᱟ ᱦᱟᱴ ᱤᱧ ᱫᱟᱬᱟ ᱦᱚᱪᱚ ᱠᱮᱫ ᱯᱮᱭᱟ᱾ ᱱᱚᱣᱟ ᱵᱮᱞᱯᱟᱦᱟᱲᱤ ᱦᱟᱴ ᱪᱮᱫ ᱞᱮᱠᱟ ᱯᱮ ᱧᱮᱞ ᱠᱮᱫᱟ, ᱠᱚᱢᱮᱱᱴ ᱛᱟᱵᱚᱱ ᱯᱮ᱾ ᱟᱨ ᱟᱯᱮ ᱥᱮᱫ ᱨᱮ ᱪᱮᱫ ᱦᱟᱴ ᱠᱚ ᱦᱩᱭᱩᱜᱼᱟ, ᱚᱱᱟ ᱠᱚᱢᱮᱱᱴ ᱛᱮ ᱵᱟᱲᱟᱭ ᱦᱚᱪᱚᱧ ᱯᱮ᱾ ᱢᱟ ᱛᱟᱦᱚᱞᱮ ᱵᱚᱭᱦᱟ ᱠᱚ, ᱛᱮᱦᱮᱧᱟᱜ ᱵᱷᱤᱰᱤᱭᱳ ᱱᱚᱰᱮ ᱜᱮ ᱢᱩᱪᱟᱹᱫ ᱫᱟ᱾ ᱱᱚᱝᱠᱟᱱᱟᱜ ᱵᱷᱤᱰᱤᱭᱳ ᱧᱮᱞ ᱞᱟᱹᱜᱤᱫ ᱛᱮ ᱤᱧᱟᱹᱜ ᱪᱮᱱᱮᱞ ᱥᱟᱵᱥᱠᱨᱟᱭᱤᱵ ᱛᱤᱧ ᱯᱮ᱾ ᱢᱟ ᱮᱱᱠᱷᱟᱱ ᱱᱚᱰᱮ ᱜᱮ ᱡᱚᱦᱟᱨ᱾